ᱟᱫᱚ ᱦᱟᱸᱥᱞᱤ ᱡᱚᱠᱷᱚᱱ ᱱᱚᱝᱠᱟᱭ ᱨᱟᱜ ᱦᱚᱢᱚᱨ ᱠᱟᱱᱟ, ᱩᱱ ᱦᱟᱸᱜ ᱟᱫᱚ ᱦᱟᱸᱥ ᱫᱚ ᱩᱱᱤ ᱦᱟᱸᱥᱞᱤᱭᱟᱜ ᱢᱚᱱ ᱡᱤᱣᱤ ᱱᱚᱝᱠᱟ ᱞᱮᱠᱟ ᱠᱟᱛᱮ ᱱᱟᱦᱟᱜ ᱮ ᱵᱟᱹᱣᱞᱤᱭᱮᱫ ᱛᱟᱭᱟ᱾ ᱦᱟᱸᱥ ᱦᱟᱸᱥᱞᱤᱭᱟᱜ ᱱᱚᱝᱠᱟ ᱨᱚᱫᱚᱱ ᱟᱲᱟᱝ ᱚᱸᱰᱮ ᱥᱮᱨᱢᱟ ᱯᱩᱨᱤ ᱨᱮᱱᱟᱜ ᱪᱟᱹᱣᱨᱤᱭᱟᱹ ᱢᱮᱞᱟ ᱨᱮ ᱯᱟᱲᱟᱣ ᱮᱱ ᱛᱮ, ᱟᱫᱚ ᱵᱚᱸᱜᱟ ᱵᱩᱨᱩ ᱠᱚ ᱨᱚᱯᱚᱲ ᱠᱟᱱᱟ ᱡᱮ ᱥᱟᱹᱨᱤ ᱜᱮᱛᱚ ᱦᱟᱸᱥᱞᱤ ᱛᱚ ᱱᱤᱛᱚᱜ ᱱᱚᱣᱟ ᱡᱟᱞᱟᱯᱩᱨᱤ ᱨᱮ ᱚᱠᱟᱨᱮ ᱟᱵᱚᱜᱼᱟ? ᱩᱱᱤ ᱫᱚ ᱟᱵᱚᱜ ᱞᱟᱹᱜᱤᱫ ᱛᱷᱟᱹᱭ ᱛᱤᱛᱤ ᱨᱮᱱᱟᱜ ᱫᱚᱨᱠᱟᱨ ᱛᱟᱭ᱾ ᱟᱫᱚ ᱩᱱ ᱚᱱᱟ ᱥᱚᱨᱚᱜᱽ ᱯᱩᱨᱤ ᱨᱮ ᱫᱷᱚᱨᱚᱢ ᱜᱚᱸᱥᱟᱭ ᱫᱚ ᱦᱟᱸᱜ ᱵᱷᱟᱵᱽᱱᱟ ᱵᱷᱟᱵᱽᱱᱟ ᱛᱮ ᱵᱚᱦᱚᱜ ᱮ ᱜᱟᱹᱫᱩᱨᱚᱜ ᱠᱟᱱᱟ ᱩᱭᱦᱟᱹᱨ ᱩᱭᱦᱟᱹᱨ ᱛᱮ᱾ ᱱᱚᱝᱠᱟ ᱱᱚᱝᱠᱟ ᱛᱮ ᱵᱚᱦᱚᱜ ᱨᱮᱱᱟᱜ ᱩᱵ ᱮ ᱛᱩᱫ ᱞᱮᱫ ᱛᱮ, ᱟᱫᱚ ᱚᱱᱟ ᱡᱟᱞᱟᱯᱩᱨᱤ ᱫᱟᱜ ᱱᱟᱠᱷᱟ ᱦᱟᱸᱜ ᱮ ᱞᱮᱵᱫᱟ ᱜᱚᱫ ᱠᱟᱜ ᱛᱟᱦᱮᱱᱟ᱾ ᱟᱨ ᱮ ᱞᱟᱹᱭᱫᱟ, ᱢᱟ ᱵᱟᱪᱷᱟ, ᱱᱚᱜᱼᱚ ᱱᱚᱣᱟ ᱤᱧᱟᱹᱜ ᱩᱵ ᱠᱷᱚᱱ ᱜᱮ ᱚᱱᱟ ᱡᱟᱞᱟᱯᱩᱨᱤ ᱨᱮ ᱥᱤᱨᱚᱢ ᱫᱟᱹᱫᱷᱤ ᱠᱚᱜ ᱢᱟ᱾ ᱟᱫᱚ ᱚᱸᱰᱮ ᱫᱷᱚᱨᱚᱢ ᱜᱚᱸᱥᱟᱭ ᱥᱮ ᱩᱱᱤ ᱴᱷᱟᱹᱠᱩᱨ ᱜᱚᱸᱥᱟᱭ ᱨᱚᱲ ᱜᱚᱫ ᱞᱮᱫ ᱞᱮᱠᱟ, ᱚᱱᱟ ᱫᱚ ᱚᱱᱟ ᱟᱹᱯᱤᱨ ᱟᱹᱯᱤᱨ ᱛᱮ ᱡᱟᱞᱟᱯᱩᱨᱤ ᱫᱟᱜ ᱨᱮ ᱰᱚᱭᱞᱚᱝ ᱰᱚᱭᱞᱚᱝ ᱛᱮ, ᱰᱚᱭᱞᱚᱝ ᱧᱩᱨᱮᱱ ᱛᱮ, ᱫᱷᱚᱨᱚᱢ ᱫᱟᱲᱮ ᱛᱮ ᱦᱟᱸᱜ ᱚᱱᱟ ᱠᱷᱚᱱ ᱫᱚ ᱥᱤᱨᱚᱢ ᱦᱟᱸᱜ ᱜᱮᱞᱮᱭᱮᱱᱟ, ᱥᱮ ᱥᱤᱨᱚᱢ ᱦᱟᱸᱜ ᱜᱟᱹᱴᱷᱤᱭᱮᱱᱟ᱾ ᱚᱱᱠᱟ ᱜᱮ ᱩᱱᱤ ᱴᱷᱟᱹᱠᱩᱨ ᱨᱮᱱᱟᱜ ᱥᱤᱢ ᱠᱟᱹᱴᱩᱵ ᱨᱮᱱᱟᱜ ᱨᱟᱢᱟ ᱠᱷᱚᱱ ᱜᱮ ᱦᱟᱸᱜ ᱚᱱᱟ ᱡᱟᱞᱟᱯᱩᱨᱤ ᱨᱮ ᱥᱤᱨᱚᱢ ᱠᱟᱨᱟᱢ ᱫᱟᱹᱫᱷᱤᱭᱮᱱᱟ᱾ ᱥᱤᱨᱚᱢ ᱠᱟᱨᱟᱢ ᱫᱟᱨᱮ ᱟᱨ ᱥᱤᱨᱚᱢ ᱫᱟᱹᱫᱷᱤ ᱱᱚᱣᱟ ᱡᱟᱞᱟᱯᱩᱨᱤ ᱨᱮ ᱦᱟᱱᱛᱮ ᱱᱟᱛᱮ ᱰᱚᱭᱞᱚᱝᱚᱜᱼᱟ᱾ ᱚᱱᱟ ᱪᱮᱠᱟᱛᱮ ᱢᱤᱫ ᱴᱷᱮᱡᱚᱜᱼᱟ? ᱚᱱᱟ ᱞᱟᱹᱜᱤᱫ ᱛᱮ ᱩᱱᱤ ᱴᱷᱟᱹᱠᱨᱟᱹᱱ ᱫᱚ ᱦᱟᱸᱜ ᱟᱨᱚ ᱚᱱᱟ ᱵᱚᱦᱚᱜ ᱨᱮᱱᱟᱜ ᱩᱵ ᱠᱚ ᱦᱟᱸᱜ ᱢᱤᱫ ᱴᱷᱮᱱ ᱦᱟᱸᱜ ᱥᱟᱵ ᱡᱟᱣᱨᱟ ᱞᱮᱫ ᱛᱮ, ᱚᱱᱟ ᱥᱟᱹᱜᱩ ᱴᱩᱥᱩ ᱦᱟᱸᱜ ᱜᱩᱴᱭᱟᱹᱣ ᱠᱟᱛᱮ ᱱᱚᱣᱟ ᱡᱟᱞᱟᱯᱩᱨᱤ ᱥᱮᱫ ᱮ ᱞᱮᱵᱫᱟ ᱜᱚᱫ ᱠᱟᱜ ᱛᱟᱦᱮᱱ ᱛᱮ, ᱟᱨᱮ ᱵᱟᱠᱷᱮᱲᱮᱫ ᱛᱟᱦᱮᱸᱫ ᱡᱮ, "ᱢᱟ ᱵᱟᱪᱷᱟ, ᱱᱚᱣᱟ ᱠᱷᱚᱱ ᱫᱚ ᱨᱟᱭᱵᱟᱞ ᱵᱤᱫᱤ ᱦᱟᱸᱜ ᱡᱟᱱᱟᱢᱚᱜ ᱠᱟᱱᱟ᱾" ᱟᱫᱚ ᱵᱚᱸᱜᱟ ᱵᱩᱨᱩᱣᱟᱜ ᱠᱟᱛᱷᱟ, ᱨᱟᱭᱵᱟᱞ ᱵᱤᱫᱤ ᱦᱟᱸᱜ ᱮ ᱡᱟᱱᱟᱢᱮᱱ ᱛᱮ, ᱩᱱᱤ ᱫᱚ ᱚᱱᱟ ᱠᱟᱨᱟᱢ ᱫᱟᱨᱮ ᱟᱨ ᱥᱤᱨᱚᱢ ᱜᱮᱞᱮ ᱛᱮ ᱦᱟᱸᱜ ᱮ ᱜᱟᱜ ᱢᱤᱫ ᱠᱮᱫᱟ᱾ ᱟᱫᱚ ᱜᱟᱜ ᱢᱤᱫ ᱠᱮᱫ ᱠᱷᱟᱱ ᱚᱱᱟ ᱥᱤᱨᱚᱢ ᱜᱮᱞᱮ ᱜᱮᱫ ᱴᱩᱠᱨᱟᱹ ᱠᱟᱛᱮ ᱚᱱᱟ ᱠᱟᱨᱟᱢ ᱫᱟᱨᱮ ᱨᱮ ᱩᱱᱠᱤᱱ ᱦᱟᱸᱥ ᱟᱨ ᱦᱟᱸᱥᱞᱤ ᱦᱟᱸᱜ ᱛᱩᱠᱟᱹ ᱦᱟᱸᱜ ᱠᱤᱱ ᱵᱮᱱᱟᱣ ᱠᱮᱫᱟ᱾ ᱟᱫᱚ ᱛᱩᱠᱟᱹ ᱠᱤᱱ ᱵᱮᱱᱟᱣ ᱠᱮᱫ ᱠᱷᱟᱱ, ᱟᱫᱚ ᱚᱱᱟ ᱨᱮ ᱩᱱᱤ ᱦᱟᱸᱥᱞᱤ ᱫᱚ ᱵᱩᱨᱩᱢᱚᱜ ᱮ ᱮᱦᱚᱵ ᱮᱱᱟ᱾ ᱟᱫᱚ ᱦᱟᱸᱜ ᱫᱤᱱ ᱫᱤᱱ ᱛᱮ, ᱫᱤᱱ ᱫᱤᱱ ᱛᱮ ᱦᱟᱸᱜ ᱦᱟᱸᱥᱞᱤ ᱫᱚ ᱦᱟᱸᱜ ᱵᱟᱨᱭᱟ ᱦᱟᱸᱜ ᱮ ᱵᱤᱞᱤ ᱠᱮᱫᱟ᱾ ᱟᱫᱚ ᱵᱤᱞᱤ ᱠᱮᱫ ᱠᱷᱟᱡ ᱫᱚ ᱟᱫᱚ ᱵᱚᱸᱜᱟ ᱵᱩᱨᱩ ᱠᱚ ᱢᱮᱢᱮᱱ ᱠᱟᱱᱟ ᱡᱮ, "ᱢᱟᱨᱟᱝ ᱵᱩᱨᱩ, ᱟᱢ ᱫᱚ ᱦᱟᱸᱜ ᱧᱮᱞ ᱠᱤᱱ ᱢᱮ ᱛᱚ, ᱩᱱᱠᱤᱱ ᱦᱟᱸᱥ ᱦᱟᱸᱥᱞᱤ ᱚᱱᱟ ᱵᱤᱞᱤ ᱦᱟᱸᱜ ᱠᱤᱱ ᱪᱮᱠᱟᱭᱮᱫᱟ?" ᱟᱫᱚ ᱚᱱᱟ ᱧᱮᱞ ᱨᱮᱱᱟᱜ ᱫᱟᱭᱵᱷᱟᱨ ᱫᱚ ᱢᱟᱨᱟᱝ ᱵᱩᱨᱩ ᱪᱮᱛᱟᱱ ᱨᱮ ᱦᱟᱸᱜ ᱯᱟᱲᱟᱜ ᱠᱟᱱᱟ᱾ ᱟᱫᱚ ᱛᱟᱦᱚᱞᱮ ᱢᱤᱫ ᱜᱷᱟᱹᱲᱤ ᱦᱟᱸᱜ ᱠᱤᱱ ᱚᱵᱚᱨᱟ, ᱚᱱᱠᱟ ᱠᱟᱛᱮ ᱦᱟᱸᱜ ᱟᱨᱚ ᱚᱱᱟ ᱡᱟᱞᱟᱯᱩᱨᱤ ᱛᱮ ᱦᱟᱸᱜ ᱟᱹᱰᱤ ᱧᱚᱜ ᱠᱤᱱ ᱪᱟᱞᱟᱜᱼᱟ᱾ ᱟᱫᱚ ᱱᱚᱝᱠᱟᱱ ᱚᱠᱛᱚ ᱦᱟᱸᱜ ᱢᱤᱫᱴᱮᱡ ᱦᱟᱸᱜ ᱪᱤᱞᱤ ᱪᱚᱝ ᱦᱮᱡ ᱠᱟᱛᱮ ᱦᱟᱸᱜ ᱢᱤᱫᱴᱤᱡ ᱵᱤᱞᱤ ᱫᱚ ᱦᱟᱸᱜ ᱮ ᱡᱚᱢ ᱠᱮᱫᱟ᱾ ᱡᱚᱢ ᱠᱟᱛᱮ ᱟᱬᱜᱚᱭᱮᱱᱟ᱾ ᱡᱚᱢ ᱠᱟᱛᱮ ᱟᱬᱜᱚᱭᱮᱱ ᱠᱷᱟᱱ ᱫᱚ ᱮᱭ ᱛᱚ ᱛᱟᱦᱚᱞᱮ ᱢᱟᱨᱟᱝ ᱵᱩᱨᱩ ᱫᱚ ᱟᱹᱰᱤ ᱵᱷᱟᱹᱵᱤ ᱨᱮ ᱯᱟᱲᱟᱣ ᱮᱱᱟ᱾ ᱤᱧ ᱢᱟ ᱧᱮᱧᱮᱞ ᱠᱚ ᱢᱮᱱ ᱠᱟᱱ ᱜᱮᱭᱟ, ᱟᱨᱤᱧ ᱡᱚᱢ ᱦᱚᱪᱚ ᱠᱮᱫᱟ, ᱛᱟᱦᱚᱞᱮ ᱛᱚ ᱠᱚ ᱮᱜᱮᱨᱤᱧᱟ᱾ ᱡᱚᱢ ᱦᱚᱪᱚ ᱠᱟᱫᱟ ᱥᱮ ᱱᱩᱠᱤᱱ᱾ ᱟᱫᱚ ᱦᱟᱸᱜ ᱚᱱᱟ ᱢᱤᱫᱴᱤᱡ ᱵᱤᱞᱤ ᱡᱚᱢ ᱠᱮᱫ ᱛᱮ ᱟᱫᱚ ᱦᱟᱸᱜ ᱦᱟᱸᱥᱞᱤ ᱫᱚ ᱱᱚᱣᱟᱴᱟᱜ ᱫᱚ ᱦᱟᱸᱜ ᱟᱫᱚ ᱵᱟᱭ ᱚᱵᱚᱨ ᱞᱮᱫᱟ᱾ ᱟᱫᱚ ᱦᱟᱸᱜ ᱛᱟᱦᱚᱞᱮ ᱢᱟᱨᱟᱝ ᱵᱩᱨᱩ ᱫᱚ ᱵᱚᱛᱚᱨ ᱥᱟᱛᱞᱟ ᱵᱚᱸᱜᱟ ᱵᱩᱨᱩᱭ ᱞᱟᱹᱭ ᱟᱠᱚ ᱠᱟᱱᱟ ᱡᱮ, "ᱜᱚᱸᱥᱟᱭ, ᱤᱧ ᱱᱟᱥᱮᱱᱟᱜ ᱜᱤᱧ ᱫᱩᱲᱩᱵ ᱥᱤᱧ ᱫᱩᱲᱩᱵ ᱜᱚᱫ ᱞᱮᱱᱟ, ᱤᱱᱟᱹᱜ ᱛᱮᱜᱮ ᱢᱤᱫᱴᱮᱱ ᱵᱤᱞᱤ ᱫᱚ ᱪᱤᱞᱤ ᱪᱚᱭ ᱡᱚᱢ ᱠᱮᱫᱟ᱾" ᱟᱫᱚ ᱛᱟᱦᱚᱞᱮ ᱡᱚᱛᱚ ᱡᱟᱞᱟᱯᱩᱨᱤ ᱛᱮᱠᱚ ᱦᱮᱡ ᱮᱱᱟ, ᱢᱮᱱᱫᱟ ᱠᱚ, "ᱪᱚᱞᱚ ᱥᱮ, ᱪᱚᱞᱚ ᱥᱮ ᱵᱚᱱ ᱧᱮᱞᱟ ᱪᱤᱞᱤ ᱠᱟᱱᱟᱭ᱾" ᱟᱫᱚ ᱦᱮᱡ ᱠᱟᱛᱮ ᱠᱚ ᱧᱮᱞᱮ ᱠᱟᱱᱟ ᱡᱮ ᱰᱩᱵᱩᱡᱚᱜ ᱠᱟᱱᱟᱭ ᱟᱨᱮ ᱨᱟᱠᱟᱵ ᱠᱟᱱᱟ᱾ ᱟᱫᱚ ᱦᱮᱸ ᱜᱚᱸᱥᱟᱭ, ᱦᱟᱹᱱᱤ ᱧᱮᱞᱮ ᱯᱮ, ᱪᱤᱞᱤ ᱠᱟᱱ ᱪᱚᱭ, ᱴᱟᱴᱠᱟ ᱜᱮ ᱦᱟᱸᱜ ᱡᱚᱢ ᱠᱟᱛᱮ ᱦᱟᱸᱜ ᱟᱬᱜᱚ ᱜᱚᱫ ᱱᱟᱭ᱾ ᱟᱫᱚ ᱢᱮᱱᱫᱟ, ᱦᱳᱭ ᱭᱟ, ᱡᱟᱢᱲᱚ ᱠᱟᱱᱟᱭ, ᱡᱚᱢ ᱠᱟᱛᱮ ᱟᱬᱜᱚ ᱜᱚᱫ ᱱᱟ ᱛᱚ᱾ ᱟᱫᱚ ᱢᱮᱱᱫᱟ, ᱚ, ᱛᱟᱦᱞᱮ ᱠᱷᱟᱡ ᱫᱚ ᱩᱱᱤ ᱫᱚ ᱡᱟᱢᱲᱚ ᱠᱟᱱᱟᱭ᱾ ᱟᱫᱚ ᱛᱟᱦᱞᱮ ᱵᱚᱸᱜᱟ ᱵᱩᱨᱩ ᱠᱚ ᱢᱮᱱᱫᱟ, ᱴᱷᱤᱠ ᱜᱮᱭᱟ ᱡᱟᱢᱲᱚ, ᱱᱤᱛᱚᱜ ᱱᱚᱣᱟ ᱥᱤᱨᱡᱚᱱ ᱨᱮᱱᱟᱜ ᱮᱦᱚᱵ ᱨᱮᱜᱮ ᱟᱢ ᱡᱚᱠᱷᱚᱱᱮᱢ ᱵᱟᱹᱫᱤᱢ ᱛᱤᱸᱜᱩᱭᱮᱱᱟ, ᱟᱢ ᱫᱚ ᱦᱟᱸᱜ ᱜᱚᱴᱟ ᱛᱮᱢ ᱡᱚᱢ ᱠᱮᱫᱟ ᱛᱚ᱾ ᱛᱚᱵᱮ ᱚᱱᱟ ᱵᱤᱞᱤ ᱠᱷᱚᱱ ᱦᱟᱸᱜ ᱡᱟᱦᱟᱸᱭ ᱠᱚᱠᱚ ᱦᱩᱭᱩᱜᱼᱟ, ᱩᱱᱠᱩ ᱫᱚ ᱟᱢ ᱫᱚ ᱠᱷᱟᱞ ᱠᱟᱛᱮ ᱦᱟᱸᱜ ᱠᱚ ᱡᱚᱢ ᱢᱮᱭᱟ᱾ ᱟᱫᱚ ᱱᱚᱣᱟᱴᱟᱜ ᱦᱟᱸᱜ ᱵᱟᱭ ᱤᱭᱟᱹ ᱞᱮᱫ ᱛᱮ, ᱵᱟᱭ ᱚᱵᱚᱨ ᱞᱮᱫ ᱛᱮ, ᱟᱫᱚ ᱱᱚᱣᱟ ᱫᱚ ᱦᱟᱸᱜ ᱪᱮᱠᱟᱭᱮᱱᱟ, ᱫᱷᱚᱨᱚᱢ ᱫᱟᱲᱮ ᱛᱮ ᱚᱸᱰᱮ ᱦᱟᱸᱜ ᱢᱩᱡ ᱦᱟᱸᱜ ᱡᱟᱱᱟᱢ ᱠᱚ ᱧᱟᱢ ᱠᱮᱫᱟ᱾ ᱱᱚᱣᱟᱴᱟᱜ ᱵᱤᱞᱤ ᱫᱚ ᱩᱱᱠᱩ ᱢᱩᱡ ᱦᱟᱸᱜ ᱠᱚ ᱧᱩ ᱠᱮᱫᱟ ᱥᱮᱠᱚ ᱡᱚᱢ ᱪᱟᱵᱟ ᱠᱮᱫᱟ᱾ ᱫᱤᱱ ᱪᱟᱞᱟᱜ, ᱥᱮᱨᱢᱟ ᱪᱟᱞᱟᱜ, ᱫᱤᱱ ᱫᱤᱱ ᱛᱮ ᱟᱨᱦᱚᱸ ᱚᱱᱠᱟᱜᱮ ᱦᱟᱹᱥᱞᱤ ᱫᱚ ᱦᱟᱸᱜ ᱟᱨᱦᱚᱸ ᱫᱚᱦᱲᱟ ᱛᱮ ᱟᱨᱦᱚᱸ ᱵᱟᱨᱭᱟ ᱜᱮ ᱦᱟᱸᱜ ᱮ ᱵᱤᱞᱤ ᱠᱮᱫᱟ᱾ ᱟᱫᱚ ᱱᱤᱭᱟᱹ ᱵᱟᱨ ᱫᱚ ᱦᱟᱸᱜ ᱠᱤᱱ ᱜᱚᱴᱟ ᱠᱮᱫᱟ ᱡᱮ ᱚᱱᱟ ᱵᱟᱨ ᱢᱟ ᱵᱟᱝ, ᱚᱱᱟ ᱵᱟᱨ ᱢᱟ ᱵᱟᱹᱜᱤᱭᱟᱜ ᱛᱟᱦᱮᱸ ᱛᱮ ᱵᱤᱞᱤ ᱢᱟ ᱵᱟᱹᱲᱤᱡ ᱮᱱ ᱛᱟᱞᱟᱝ, ᱢᱟ ᱱᱤᱭᱟᱹ ᱫᱷᱟᱣ ᱫᱚ ᱦᱟᱸᱜ ᱵᱤᱞᱤ ᱫᱚ ᱵᱟᱞᱟᱝ ᱵᱟᱹᱜᱤᱭᱟᱜᱼᱟ᱾ ᱟᱫᱚ ᱢᱟᱥᱮ ᱚᱠᱚᱭᱴᱟᱜ ᱞᱟᱝ ᱦᱚᱨᱦᱚᱭᱟ? ᱟᱫᱚ ᱦᱚᱨᱦᱚ ᱞᱟᱹᱜᱤᱫ ᱛᱮ ᱦᱟᱸᱥ ᱦᱟᱹᱥᱤᱞ ᱠᱤᱱ ᱨᱚᱯᱚᱲᱚᱜ ᱠᱟᱱᱟ᱾ ᱟᱫᱚ ᱦᱟᱸᱥ ᱮ ᱢᱮᱱᱫᱟ, ᱦᱟᱹᱥᱞᱤ, ᱛᱚ ᱱᱚᱣᱟ ᱵᱤᱞᱤ ᱫᱚ ᱟᱢ ᱜᱮᱛᱚ ᱵᱮᱨᱮᱡ ᱟᱠᱟᱫ ᱛᱟᱞᱟᱝᱟ, ᱛᱚᱵᱮ ᱱᱚᱣᱟ ᱨᱮᱭᱟᱜ ᱵᱟᱛᱟᱨ ᱫᱚ ᱟᱢ ᱜᱮ ᱵᱮᱥᱮᱢ ᱵᱩᱡᱷᱟᱹᱣᱟ, ᱟᱢ ᱜᱮ ᱚᱵᱚᱨ ᱛᱟᱞᱟᱝ ᱢᱮ᱾ ᱟᱫᱚ ᱛᱟᱦᱞᱮ ᱩᱱᱤ ᱦᱟᱹᱥᱞᱤ ᱫᱚ ᱦᱟᱸᱜ ᱚᱱᱟ ᱵᱤᱞᱤ ᱚᱵᱚᱨ ᱮ ᱮᱦᱚᱵ ᱮᱱᱟ, ᱟᱨ ᱦᱟᱸᱥ ᱫᱚ ᱱᱚᱣᱟ ᱡᱟᱞᱟᱯᱩᱨᱤ ᱨᱮ ᱟᱹᱛᱤᱧ ᱮ ᱪᱟᱞᱟᱜᱼᱟ, ᱟᱡ ᱦᱚᱸᱭ ᱡᱚᱢᱟ ᱟᱨ ᱦᱟᱹᱥᱞᱤ ᱞᱟᱹᱜᱤᱫ ᱦᱚᱸ ᱡᱚᱢᱟᱜ ᱮ ᱟᱹᱜᱩᱭᱟ᱾ ᱢᱮᱱᱫᱚ ᱡᱤᱣᱤ ᱥᱤᱨᱡᱚᱱ ᱨᱮᱱᱟᱜ ᱮᱦᱚᱵ ᱨᱮᱜᱮ ᱩᱱᱤ ᱦᱟᱹᱥᱞᱤ ᱫᱚ ᱦᱟᱸᱜ ᱠᱩᱲᱤ ᱦᱚᱯᱚᱱ ᱞᱮᱠᱟ ᱥᱮ ᱜᱚᱜᱚ ᱦᱚᱲ ᱞᱮᱠᱟ ᱪᱮᱫ ᱞᱮᱠᱟ ᱵᱤᱞᱤ ᱚᱵᱚᱨ ᱠᱮᱫᱟ, ᱚᱱᱠᱟ ᱜᱮ ᱱᱤᱛ ᱟᱵᱚ ᱦᱚᱸ ᱜᱚᱜᱚ ᱦᱚᱲ ᱠᱚᱫᱚ ᱚᱲᱟᱜ ᱨᱮᱱᱟᱜ ᱠᱟᱹᱢᱤ ᱠᱚᱵᱚ ᱡᱚᱜᱟᱣᱟ᱾ ᱥᱤᱨᱡᱚᱱ ᱨᱮᱱᱟᱜ ᱮᱦᱚᱵ ᱨᱮᱜᱮ ᱚᱱᱟ ᱫᱚ ᱦᱩᱭ ᱠᱟᱱᱟ᱾ ᱟᱨ ᱩᱱᱤ ᱦᱟᱸᱥ ᱫᱚ ᱚᱱᱟ ᱡᱟᱞᱟᱯᱩᱨᱤ ᱠᱷᱚᱱ ᱟᱹᱛᱤᱧ ᱮ ᱪᱟᱞᱟᱜᱼᱟ, ᱟᱨ ᱟᱡ ᱦᱚᱸᱭ ᱡᱚᱢᱟ, ᱡᱚᱢᱟᱜ ᱦᱚᱸᱭ ᱟᱹᱜᱩᱭᱟ᱾ ᱴᱷᱤᱠ ᱚᱱᱠᱟ ᱜᱮ ᱠᱚᱲᱟ ᱦᱚᱯᱚᱱ ᱫᱚ ᱵᱟᱦᱨᱮ ᱠᱷᱚᱱ ᱵᱚ ᱠᱟᱹᱢᱤ ᱟᱹᱜᱩᱭᱟ ᱥᱮ ᱵᱚ ᱡᱚᱜᱟᱲ ᱟᱹᱜᱩᱭᱟ᱾ ᱚᱱᱟ ᱫᱚ ᱡᱤᱣᱤ ᱥᱤᱨᱡᱚᱱ ᱨᱮᱱᱟᱜ ᱮᱦᱚᱵ ᱨᱮᱜᱮ ᱵᱚᱸᱜᱟ ᱵᱩᱨᱩ ᱠᱚᱠᱚ ᱟᱹᱨᱤ ᱦᱚᱴᱚ ᱟᱠᱟᱫ ᱵᱚᱱᱟ᱾ ᱟᱫᱚ ᱱᱤᱛ ᱫᱚ ᱦᱟᱸᱜ ᱱᱚᱝᱠᱟ ᱚᱵᱚᱨᱮ ᱚᱵᱚᱨ ᱠᱮᱫᱟ, ᱱᱚᱝᱠᱟ ᱚᱵᱚᱨᱮ ᱚᱵᱚᱨ ᱠᱮᱫᱟ ᱡᱮ ᱢᱤᱫ ᱫᱤᱱ ᱫᱚ ᱚᱱᱟ ᱵᱤᱞᱤ ᱫᱚ ᱦᱟᱸᱜ ᱚᱴᱮᱡ ᱮᱱᱟ ᱥᱮ ᱵᱩᱥᱟᱹᱜ ᱮᱱᱟ᱾ ᱟᱫᱚ ᱱᱤᱭᱟᱹ ᱵᱟᱨ ᱢᱟ ᱦᱟᱸᱜ ᱵᱩᱥᱟᱹᱜ ᱮᱱ ᱠᱷᱟᱡ ᱦᱟᱸᱜ ᱩᱱᱠᱤᱱ ᱢᱟ ᱦᱟᱸᱜ ᱡᱩᱫᱟᱹ ᱜᱮ ᱦᱟᱸᱜ ᱠᱤᱱ ᱦᱩᱭ ᱠᱟᱱ᱾ ᱟᱫᱚ ᱛᱟᱦᱞᱮ ᱦᱟᱹᱥᱞᱤ ᱫᱚ ᱵᱚᱛᱚᱨ ᱜᱮᱠᱤᱱ ᱵᱩᱡᱽ ᱫᱟ᱾ ᱨᱟᱯ ᱨᱟᱯᱟ ᱵᱟᱲᱟᱭ ᱠᱟᱱᱟ ᱠᱤᱱ, ᱪᱮᱫ ᱞᱮᱠᱟ ᱪᱚ ᱨᱟᱵᱚᱲᱮᱫ ᱞᱮᱠᱟ ᱠᱤᱱ ᱵᱩᱡᱮᱫ ᱠᱤᱱᱟ᱾ ᱛᱟᱦᱞᱮ ᱦᱟᱸᱥ ᱦᱟᱹᱥᱞᱤ ᱫᱚ ᱠᱤᱱ ᱵᱚᱛᱚᱨ ᱟᱠᱟᱱᱟ᱾ ᱵᱚᱛᱚᱨ ᱥᱟᱛᱞᱟᱜ ᱟᱫᱚ ᱡᱟᱞᱟᱯᱩᱨᱤ ᱥᱮᱫ ᱠᱤᱱ ᱩᱰᱟᱹᱣ ᱨᱟᱠᱟᱵ ᱮᱱᱟ᱾ ᱟᱨ ᱩᱰᱟᱹᱣ ᱠᱟᱛᱮ ᱱᱚᱝᱠᱟ ᱦᱟᱸᱜ ᱠᱤᱱ ᱢᱮᱢᱮᱱ ᱠᱟᱱᱟ᱾ ᱮ ᱦᱟᱭ ᱨᱮ, ᱦᱟᱭ ᱨᱮ, ᱮ ᱡᱟᱞᱟᱢᱟ ᱛᱟᱞᱟ ᱨᱮ᱾